ᱟᱨ ᱯᱨᱟᱭ ᱢᱤᱫ ᱢᱚᱠᱟ ᱜᱟᱱ ᱵᱟᱹᱠᱤ ᱢᱮᱱᱟᱜᱼᱟ, ᱵᱟᱝᱠᱷᱟᱱ ᱫᱚ ᱦᱟᱸᱜ ᱜᱟᱰᱟ ᱨᱮᱜᱮ ᱪᱟᱰᱩᱜᱚᱜ ᱠᱮᱭᱟ᱾ ᱛᱚ ᱜᱟᱛᱮ ᱠᱚ, ᱫᱮᱞᱟ ᱵᱚᱱ ᱦᱟᱸᱜ ᱢᱟ ᱞᱟᱦᱟ ᱨᱮᱯᱮ ᱧᱮᱞ ᱫᱟᱲᱮᱭᱟᱛᱟᱵᱚᱱ ᱠᱟᱱᱟ ᱢᱤᱫᱴᱮᱱ ᱢᱟᱨᱟᱝ ᱢᱤᱫᱴᱮᱱ ᱴᱨᱟᱠ, ᱡᱟᱦᱟᱸ ᱫᱚ ᱥᱤᱢᱮᱱᱴ ᱞᱳᱰ ᱛᱟᱦᱮᱸ ᱠᱟᱱᱟ ᱟᱨ ᱚᱱᱟ ᱦᱟᱸᱜ ᱨᱟᱠᱟᱵ ᱠᱟᱱ ᱛᱟᱦᱮᱱᱟ ᱱᱚᱣᱟ ᱫᱟᱲᱟᱝ ᱨᱮ, ᱡᱟᱦᱟᱸ ᱵᱨᱤᱡᱽ ᱯᱟᱨᱚᱢ ᱠᱟᱛᱮ᱾ ᱟᱨ ᱱᱚᱣᱟ ᱵᱨᱤᱡᱽ ᱫᱚ ᱦᱟᱸᱜ ᱢᱩᱸᱰᱨᱟ ᱜᱮᱭᱟ, ᱢᱮᱱ ᱫᱚ ᱦᱟᱸᱜ ᱜᱟᱨᱰ ᱫᱚ ᱵᱟᱹᱱᱩᱜ ᱜᱮᱭᱟ᱾ ᱟᱨ ᱧᱮᱞ ᱫᱟᱲᱮᱭᱟᱜ ᱠᱟᱱ ᱛᱟᱵᱚᱱᱟᱯᱮ ᱞᱟᱛᱟᱨ ᱥᱮᱱ ᱦᱚᱸ ᱟᱹᱰᱤ ᱜᱮ ᱜᱟᱰᱟ ᱜᱮᱭᱟ, ᱟᱨ ᱡᱚᱡᱚᱢ ᱟᱲᱮ ᱥᱮᱫ ᱦᱚᱸ ᱜᱟᱰᱟ ᱜᱮᱭᱟ, ᱛᱚ ᱫᱟᱜ ᱛᱮ ᱯᱮᱨᱮᱡ ᱟᱠᱟᱱᱟ᱾ ᱫᱮᱞᱟ ᱵᱚᱱ ᱦᱟᱸᱜ ᱚᱱᱟᱜᱮ ᱥᱩᱨ ᱠᱟᱛᱮᱧ ᱩᱫᱩᱜ ᱟᱯᱮ ᱠᱟᱱ ᱛᱟᱵᱚᱱᱟ ᱚᱠᱟ ᱞᱮᱠᱟ ᱱᱟᱥᱮᱱᱟᱜ ᱫᱟᱭ ᱛᱮ ᱵᱟᱧᱪᱟᱣ ᱟᱠᱟᱱᱟ, ᱵᱟᱝᱠᱷᱟᱱ ᱚᱱᱟ ᱴᱨᱟᱠ ᱴᱟᱜ ᱦᱟᱸᱜ ᱞᱮᱸᱜᱟ ᱟᱲᱮ ᱜᱟᱰᱟ ᱛᱮᱜᱮ ᱧᱩᱨ ᱠᱚᱜ ᱠᱮᱭᱟ᱾ ᱛᱚ ᱫᱮᱞᱟ ᱵᱚᱱ ᱦᱟᱸᱜ ᱵᱷᱤᱰᱤᱭᱳ ᱨᱮ ᱛᱟᱦᱮᱱ ᱯᱮ, ᱥᱩᱨ ᱠᱟᱛᱮᱧ ᱫᱮᱠᱷᱟᱣ ᱟᱯᱮ ᱠᱟᱱ ᱛᱟᱵᱚᱱᱟ᱾ ᱦᱮᱸ? ᱚᱠᱟ ᱨᱮᱵᱮᱱ ᱪᱟᱞᱟᱜᱼᱟ? ᱪᱮᱫ ᱠᱟᱱᱟ? ᱟᱪᱪᱷᱟ, ᱟᱪᱪᱷᱟ᱾ ᱥᱩᱱᱩᱢ ᱠᱚ? ᱪᱮᱫ ᱞᱮᱠᱟ ᱠᱚ ᱫᱟᱢ? ᱪᱮᱫ? ᱚᱱᱟ ᱞᱩᱜᱽᱲᱤ ᱨᱮᱱᱟᱜ ᱥᱩᱱᱩᱢ ᱜᱮ? ᱥᱩᱱᱩᱢ ᱨᱮᱱᱟᱜ ᱴᱮᱯ ᱢᱮᱱᱟᱜᱼᱟ᱾ ᱪᱮᱫ ᱞᱮᱠᱟᱱᱟ ᱥᱩᱱᱩᱢ? 25 ᱴᱟᱠᱟ᱾ ᱢᱤᱫᱴᱮᱱ ᱨᱮ ᱥᱮ? ᱠᱚ ᱮᱢᱟᱱ ᱠᱟᱱᱟ᱾ ᱡᱚᱦᱟᱨ ᱜᱮ ᱜᱟᱛᱮ ᱠᱚ, ᱟᱨ ᱢᱤᱫᱴᱮᱱ ᱱᱟᱣᱟ ᱵᱷᱤᱰᱤᱭᱳ ᱥᱟᱶᱛᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱚ ᱫᱮᱞᱟ ᱵᱚᱱ ᱦᱟᱸᱜ ᱱᱤᱛᱚᱜ ᱡᱟᱦᱟᱸ ᱨᱮ ᱢᱮᱱᱟᱜ ᱞᱮᱭᱟ, ᱚᱱᱟ ᱫᱚ ᱠᱟᱱᱟ ᱦᱟᱸᱜ ᱟᱞᱮᱭᱟᱜ ᱟᱥᱨᱚᱢ ᱵᱨᱤᱡᱽ᱾ ᱱᱚᱣᱟ ᱫᱚ ᱦᱟᱸᱜ ᱟᱱᱚᱱᱫᱚᱱᱚᱜᱚᱨ ᱵᱨᱤᱡᱽ ᱠᱩᱱᱫᱟᱜᱽ ᱨᱮᱱᱟᱜ, ᱧᱮᱞ ᱫᱟᱲᱮᱭᱟᱜ ᱠᱟᱱ ᱛᱟᱵᱚᱱᱟᱯᱮ᱾ ᱟᱨ ᱱᱚᱣᱟ ᱫᱚ ᱵᱚᱦᱩᱛ ᱠᱷᱟᱛᱟᱨᱱᱟᱠ ᱵᱨᱤᱡᱽ ᱠᱟᱱᱟ, ᱧᱮᱞ ᱫᱟᱲᱮᱭᱟᱜ ᱛᱟᱵᱚᱱ ᱠᱟᱱᱟ ᱯᱮ᱾ ᱱᱚᱣᱟ ᱟᱠᱟ ᱟᱲᱮ ᱛᱮᱜᱮ ᱜᱟᱨᱰ ᱣᱟᱞ ᱵᱟᱹᱱᱩᱜᱼᱟ, ᱟᱨ ᱱᱚᱛᱮ ᱦᱮᱱᱟᱜ ᱵᱚᱛᱚᱨ ᱜᱮ ᱫᱟᱲᱟᱝ, ᱧᱮᱞ ᱫᱟᱲᱮᱭᱟᱜ ᱠᱟᱱ ᱛᱟᱵᱚᱱᱟᱯᱮ᱾ ᱛᱚ ᱱᱚᱣᱟ ᱡᱟᱭᱜᱟ ᱨᱮᱜᱮ ᱱᱟᱦᱟᱜ ᱧᱮᱞ ᱫᱟᱲᱮᱭᱟᱜ ᱠᱟᱱ ᱛᱟᱵᱚᱱᱟᱯᱮ ᱢᱤᱫᱴᱮᱱ ᱱᱚᱰᱮ ᱥᱤᱢᱮᱱᱴ ᱜᱟᱹᱰᱤ, ᱵᱚᱦᱩᱛ ᱠᱷᱟᱛᱟᱨᱱᱟᱠ ᱜᱮ ᱦᱟᱸᱜ ᱱᱚᱰᱮ ᱟᱨ ᱛᱷᱚᱲᱟ ᱜᱟᱱ ᱞᱟᱹᱜᱤᱫ ᱛᱮ ᱵᱟᱧᱪᱟᱣ ᱮᱱᱟ᱾ ᱫᱮᱞᱟ ᱦᱟᱸᱜ ᱛᱚ ᱥᱩᱨ ᱠᱟᱛᱮᱧ ᱩᱫᱩᱜ ᱟᱯᱮ ᱠᱟᱱ ᱛᱟᱵᱚᱱᱟ᱾ ᱱᱚᱣᱟ ᱫᱚ ᱥᱤᱢᱮᱱᱴ ᱞᱳᱰ ᱠᱟᱛᱮ ᱪᱟᱞᱟᱜ ᱠᱟᱱ ᱛᱟᱦᱮᱱᱟ ᱚᱠᱟ ᱥᱮᱫ ᱪᱚ ᱦᱟᱱᱛᱮ ᱜᱮ᱾ ᱛᱚ ᱪᱮᱫ ᱵᱟᱹᱲᱤᱡ ᱠᱟᱱᱟ ᱦᱟᱸᱜ ᱚᱱᱟ ᱫᱚ ᱵᱟᱹᱧ ᱞᱟᱹᱭ ᱫᱟᱲᱮᱭᱟᱜ ᱛᱟᱵᱚᱱ ᱠᱟᱱᱟ᱾ ᱛᱚ ᱱᱟᱥᱮᱱᱟᱜ ᱵᱟᱧᱪᱟᱣ ᱠᱟᱱᱟ ᱱᱚᱣᱟ ᱯᱩᱞ ᱠᱷᱚᱱ, ᱟᱨ ᱱᱤᱛᱚᱜ ᱫᱚ ᱱᱟᱦᱟᱜ ᱛᱤᱸᱜᱩ ᱠᱟᱱᱟ, ᱛᱤᱸᱜᱩ ᱠᱟᱛᱮ ᱴᱮᱠᱴᱟᱨ ᱛᱮᱠᱚ ᱟᱱᱞᱳᱰ ᱮᱜᱼᱟ᱾ ᱛᱚ ᱚᱱᱟᱜᱮ ᱱᱟᱦᱟᱜ ᱫᱮᱞᱟ ᱥᱩᱨ ᱠᱟᱛᱮᱧ ᱩᱫᱩᱜ ᱟᱯᱮ ᱠᱟᱱ ᱛᱟᱵᱚᱱᱟ᱾ ᱟᱫᱚ ᱪᱮᱫ ᱜᱟᱹᱰᱤ ᱪᱮᱫ ᱠᱷᱟᱹᱛᱤᱨ ᱵᱟᱝ ᱨᱟᱠᱟᱵ ᱠᱟᱱᱟ ᱚᱱᱟ ᱫᱚ ᱵᱟᱹᱧ ᱞᱟᱹᱭ ᱫᱟᱲᱮᱭᱟᱜ ᱛᱟᱵᱚᱱ ᱠᱟᱱᱟ᱾ ᱛᱚ ᱫᱮᱞᱟ ᱥᱩᱨ ᱠᱟᱛᱮᱧ ᱩᱫᱩᱜ ᱟᱯᱮ ᱠᱟᱱ ᱛᱟᱵᱚᱱᱟ᱾ ᱛᱚ ᱱᱚᱰᱮ ᱯᱮ ᱧᱮᱞᱮᱫ ᱛᱟᱵᱚᱱᱟ ᱞᱮᱸᱜᱟ ᱯᱟᱥᱴᱟ ᱫᱚ ᱯᱩᱨᱟᱹ ᱜᱟᱰᱟ ᱠᱟᱱᱟ, ᱟᱹᱰᱤ ᱞᱟᱹᱴᱩ ᱜᱟᱰᱟ ᱠᱟᱱᱟ᱾ ᱟᱨ ᱱᱚᱰᱮ ᱦᱮᱱᱟᱜᱼᱟ ᱞᱟᱹᱴᱩ ᱜᱟᱹᱰᱤ ᱴᱟᱜ, ᱧᱮᱞ ᱫᱟᱲᱮᱭᱟᱜ ᱛᱟᱵᱚᱱ ᱠᱟᱱᱟ ᱯᱮ᱾ ᱱᱟᱥᱮᱱᱟᱜ ᱞᱟᱹᱜᱤᱫ ᱛᱮ ᱵᱟᱧᱪᱟᱣ ᱠᱟᱱᱟ᱾ ᱱᱚᱣᱟ ᱴᱨᱟᱠᱴᱟᱨ ᱨᱮᱠᱚ ᱟᱱᱞᱳᱰ ᱞᱮᱜᱼᱟ᱾ ᱛᱚ ᱱᱚᱰᱮ ᱯᱮ ᱧᱮᱞ ᱫᱟᱲᱮᱭᱟᱛᱟᱵᱚᱱ ᱠᱟᱱᱟ, ᱱᱟᱥᱮᱱᱟᱜ ᱫᱟᱭ ᱛᱮ ᱦᱟᱸᱜ ᱵᱟᱧᱪᱟᱣ ᱠᱟᱱᱟ᱾ ᱟᱨ ᱯᱨᱟᱭ ᱢᱤᱫ ᱢᱚᱠᱟ ᱜᱟᱱ ᱵᱟᱹᱠᱤ ᱢᱮᱱᱟᱜᱼᱟ, ᱵᱟᱝᱠᱷᱟᱱ ᱫᱚ ᱦᱟᱸᱜ ᱜᱟᱰᱟ ᱨᱮᱜᱮ ᱪᱟᱰᱩᱜᱚᱜ ᱠᱮᱭᱟ᱾ ᱛᱚ ᱱᱚᱛᱮ ᱦᱮᱱᱟᱜᱼᱟ ᱴᱨᱟᱠᱴᱟᱨ, ᱴᱨᱟᱠᱴᱟᱨ ᱨᱮᱠᱚ ᱟᱱᱞᱳᱰᱮᱜᱼᱟ ᱥᱤᱢᱮᱱᱴ, ᱧᱮᱞ ᱫᱟᱲᱮᱭᱟᱛᱟᱵᱚᱱ ᱠᱟᱱᱟ ᱯᱮ᱾ ᱠᱟᱹᱴᱤᱡ ᱡᱩᱢ ᱠᱟᱛᱮᱧ ᱩᱫᱩᱜ ᱟᱯᱮ ᱠᱟᱱ ᱛᱟᱵᱚᱱᱟ᱾ ᱱᱚᱜᱼᱚᱭ ᱞᱟᱝ, ᱟᱫᱚ ᱯᱩᱨᱟᱹ ᱟᱱᱞᱳᱰ ᱞᱟᱹᱜᱤᱫ ᱠᱚ ᱪᱷᱩᱴᱟᱹᱣ ᱠᱟᱱᱟ, ᱧᱮᱞ ᱫᱟᱲᱮᱭᱟᱛᱟᱵᱚᱱ ᱠᱟᱱᱟ ᱯᱮ᱾ ᱛᱚ ᱱᱚᱛᱮ ᱫᱚ ᱦᱟᱸᱜ ᱠᱟᱱᱟ ᱯᱩᱨᱟᱹ ᱜᱟᱰᱟ, ᱯᱩᱨᱟᱹ ᱞᱟᱛᱟᱨ ᱜᱟᱰᱟ ᱜᱮ ᱧᱮᱞ ᱫᱟᱲᱮᱭᱟᱛᱟᱵᱚᱱ ᱠᱟᱱᱟ ᱯᱮ᱾ ᱱᱚᱜᱼᱚᱭ ᱞᱟᱝ ᱱᱚᱜᱼᱚᱭ ᱞᱟᱝ ᱱᱚᱰᱮ ᱫᱚ ᱟᱹᱰᱤ ᱞᱟᱛᱟᱨ ᱜᱟᱰᱟ ᱜᱮᱭᱟ, ᱟᱨ ᱱᱚᱣᱟ ᱯᱩᱞ ᱨᱮ ᱟᱹᱰᱤ ᱟᱹᱰᱤ ᱦᱚᱲ ᱠᱚ ᱧᱩᱨ ᱵᱟᱲᱟ ᱟᱠᱟᱱᱟ, ᱧᱩᱨ ᱠᱟᱛᱮ ᱠᱚ ᱜᱚᱡ ᱵᱟᱲᱟ ᱟᱠᱟᱱᱟ ᱱᱚᱣᱟ ᱜᱟᱹᱰᱤ ᱛᱮ᱾ ᱧᱮᱞ ᱫᱟᱲᱮᱭᱟᱛᱟᱵᱚᱱ ᱠᱟᱱᱟ ᱯᱮ ᱱᱚᱰᱮ ᱫᱟᱜ ᱛᱮᱦᱚᱸ ᱩᱱᱩᱢ ᱠᱟᱛᱮ ᱦᱚᱸᱠᱚ ᱜᱚᱡ ᱟᱠᱟᱱᱟ, ᱧᱮᱞ ᱫᱟᱲᱮᱭᱟᱛᱟᱵᱚᱱ ᱠᱟᱱᱟ ᱯᱮ᱾ ᱛᱚ ᱧᱮᱞ ᱫᱟᱲᱮᱭᱟᱛᱟᱵᱚᱱ ᱠᱟᱱᱟ ᱯᱮ᱾ ᱛᱚ ᱜᱟᱹᱰᱤ ᱜᱷᱚᱲᱟ ᱨᱮᱱᱟᱜ ᱱᱮᱜᱼᱮ ᱱᱤᱝᱠᱟ ᱚᱥᱩᱵᱤᱫᱷᱟ ᱦᱩᱭ ᱫᱟᱲᱮᱭᱟᱜᱼᱟ, ᱛᱚ ᱱᱚᱣᱟ ᱠᱷᱚᱱ ᱫᱚ ᱦᱩᱸᱥᱤᱭᱟᱹᱨ ᱜᱮ ᱛᱟᱦᱮᱱ ᱛᱟᱵᱚᱱ ᱯᱮ᱾ ᱟᱨ ᱟᱹᱰᱤ ᱫᱩᱠ ᱨᱮᱱᱟᱜ ᱠᱟᱛᱷᱟ ᱱᱚᱣᱟ᱾ ᱛᱚ ᱪᱟᱸᱫᱚ ᱴᱷᱮᱱ ᱱᱚᱣᱟ ᱜᱮ ᱦᱟᱸᱜ উঠছে না, অন্য কোনো অসুবিধা হয়েছে? ᱟᱪᱪᱷᱟ᱾ ᱛᱚ ᱟᱞᱮ ᱦᱚᱸ ᱯᱩᱱᱫᱟᱠ ᱥᱮᱫ ᱠᱷᱚᱱ ᱵᱳᱞᱮᱨᱳ ᱟᱹᱜᱩ ᱠᱟᱛᱮ ᱞᱮ ᱦᱤᱡᱩᱜ ᱠᱟᱱ ᱛᱟᱦᱮᱱᱟ᱾ ᱛᱚ ᱱᱚᱣᱟ ᱜᱟᱹᱰᱤ ᱱᱚᱰᱮ ᱰᱟᱦᱟᱨ ᱮᱥᱮᱫ ᱟᱠᱟᱫ ᱠᱷᱟᱹᱛᱤᱨ ᱦᱟᱸᱜ ᱱᱚᱣᱟ ᱛᱮᱫᱚ ᱵᱟᱞᱮ ᱯᱟᱨᱚᱢ ᱫᱟᱲᱮᱭᱟᱜ ᱠᱟᱱᱟ᱾ ᱚᱱᱟ ᱠᱷᱟᱹᱛᱤᱨ ᱦᱟᱸᱜ ᱞᱮ ᱪᱟᱞᱟᱜ ᱠᱟᱱᱟ ᱦᱟᱱᱟᱴᱟᱜ ᱛᱮ, ᱟᱨ ᱢᱤᱫᱴᱮᱱ ᱨᱳᱰ ᱢᱮᱱᱟᱜᱼᱟ ᱢᱟᱨᱟᱝ ᱵᱨᱤᱡᱽ, ᱚᱱᱟᱴᱟᱜ ᱛᱮ ᱦᱟᱸᱜ ᱪᱟᱞᱟᱜ ᱦᱩᱭᱩᱜ ᱠᱟᱱᱟ᱾ ᱛᱚ ᱫᱮᱞᱟ ᱵᱚᱱ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱟᱨ ᱱᱚᱰᱮ ᱨᱟᱹᱲᱤᱢ ᱨᱟᱹᱲᱤᱢ ᱫᱟᱜ ᱦᱮᱱᱟᱜ, ᱧᱮᱞ ᱫᱟᱲᱮᱭᱟᱛᱟᱵᱚᱱ ᱠᱟᱱᱟ ᱯᱮ᱾ ᱛᱚ ᱱᱚᱰᱮ ᱯᱮ ᱧᱮᱞᱮᱫ ᱛᱟᱵᱚᱱᱟ, ᱱᱚᱣᱟ ᱫᱚ ᱥᱤᱝᱜᱮᱞ ᱰᱟᱦᱟᱨ ᱠᱟᱱᱟ ᱥᱮ ᱦᱟᱸᱜ, ᱛᱚ ᱵᱚᱦᱩᱛ ᱜᱟᱹᱰᱤ ᱡᱟᱢ ᱟᱠᱟᱱᱟ, ᱧᱮᱞ ᱫᱟᱲᱮᱭᱟᱜ ᱠᱟᱱ ᱛᱟᱵᱚᱱᱟ ᱯᱮ᱾ ᱱᱚᱰᱮ ᱢᱮᱱᱟᱜᱼᱟ ᱢᱤᱫᱴᱟᱝ ᱜᱟᱹᱰᱤ, ᱟᱨ ᱱᱚᱰᱮ ᱵᱚᱦᱩᱛ ᱜᱟᱹᱰᱤ ᱦᱮᱡ ᱮᱱᱟ, ᱱᱚᱰᱮ ᱜᱟᱹᱰᱤ ᱦᱮᱡ ᱠᱟᱛᱮ ᱡᱟᱢ ᱟᱠᱟᱱᱟ᱾ ᱱᱚᱛᱮ ᱢᱮᱱᱟᱜᱼᱟ ᱟᱞᱮᱭᱟᱜ ᱵᱳᱞᱮᱨᱳᱴᱟᱜ, ᱛᱚ ᱱᱚᱣᱟ ᱦᱚᱸ ᱟᱹᱞᱤᱧ ᱫᱚ ᱮᱴᱟᱜ ᱰᱟᱦᱟᱨ ᱛᱮᱦᱚᱸ ᱞᱤᱧ ᱥᱮᱱ ᱫᱟᱲᱮᱭᱟᱜᱼᱟ, ᱵᱟᱹᱠᱤ ᱱᱚᱣᱟ ᱜᱟᱹᱰᱤ ᱠᱚᱦᱚᱸ ᱢᱚᱱᱮ ᱞᱮᱠᱷᱟᱡ ᱠᱚ ᱯᱟᱨᱚᱢ ᱫᱚ ᱫᱟᱲᱮᱭᱟᱜᱼᱟ, ᱢᱮᱱᱠᱷᱟᱱ ᱱᱚᱜᱼᱚ ᱱᱚᱣᱟ ᱜᱟᱹᱰᱤ ᱫᱚ ᱦᱟᱸᱜ ᱰᱤᱡᱤ ᱞᱳᱰ ᱠᱟᱱᱟ, ᱱᱚᱣᱟ ᱫᱚ ᱦᱟᱸᱜ ᱵᱟᱝ ᱦᱚᱸ ᱯᱟᱨᱚᱢ ᱫᱟᱲᱮᱭᱟᱜᱼᱟ᱾ ᱛᱚ ᱜᱟᱛᱮ ᱠᱚ, ᱚᱱᱟᱴᱟᱜ ᱛᱮᱜᱮ ᱦᱟᱸᱜ ᱢᱤᱫᱴᱟᱝ ᱥᱟᱭᱤᱰ ᱛᱮ ᱰᱟᱦᱟᱨ ᱢᱮᱱᱟᱜᱼᱟ, ᱯᱩᱞ ᱠᱷᱚᱱ ᱞᱟᱛᱟᱨ ᱟᱬᱜᱚ ᱦᱩᱭᱩᱜᱼᱟ ᱥᱟᱭᱤᱰ ᱨᱮ᱾ ᱛᱚ ᱫᱮᱞᱟ ᱵᱚᱱ ᱚᱱᱟ ᱜᱮ ᱦᱟᱸᱜ ᱵᱚᱦᱩᱛ ᱨᱤᱠᱥ ᱛᱮ ᱯᱟᱨᱚᱢ ᱦᱩᱭᱩᱜᱼᱟ᱾ ᱛᱚ ᱧᱮᱞᱮᱫ ᱛᱟᱵᱚᱱᱟ ᱦᱟᱸᱜ, ᱱᱟᱣᱟ ᱱᱟᱣᱟ ᱠᱟᱹᱴᱤᱡ ᱵᱚᱛᱚᱨ ᱜᱮ ᱵᱩᱡᱷᱟᱹᱜ ᱠᱟᱱᱟ᱾ বাইক গিলা পায়রা যাচ্ছে, বড় চাকা গিলা এই সাইডে পায়রা আছে কি? লোড আছে না? হ্যাঁ? পায়রা যাবে কবে সেই সাইডে, আমি জবরদস্তি পায়রা লে। আচ্ছা। হ্যাঁ। কি নাই উঠছে, কি হলো? নাই উঠছে। বিরাট বিপদ করে দিল লড়াই।